ᱛᱚ ᱥᱟᱶᱛᱟ ᱫᱩᱞᱟᱹᱲ ᱪᱮᱱᱮᱞ ᱨᱮ ᱡᱚᱛᱚ ᱠᱚᱜᱮ ᱥᱟᱹᱜᱩᱱ ᱫᱟᱨᱟᱢ᱾ ᱛᱚ ᱪᱮᱫ ᱞᱮᱠᱟ ᱢᱮᱱᱟᱜ ᱵᱚᱱᱟ? ᱱᱟᱯᱟᱭ ᱵᱚ ᱢᱮᱱᱟᱜ ᱵᱚᱱᱟ᱾ ᱛᱚ ᱱᱚᱣᱟ ᱵᱷᱤᱰᱤᱭᱳᱥ ᱨᱮ ᱧᱮᱞ ᱛᱟᱵᱚᱱ ᱯᱮ ᱱᱚᱣᱟ ᱢᱤᱱᱤ ᱵᱞᱚᱜ, ᱟᱹᱰᱤ ᱱᱟᱯᱟᱭ ᱛᱮᱦᱮᱧᱟᱜ ᱵᱞᱚᱜ ᱤᱧ ᱩᱫᱩᱜ ᱟᱵᱚᱱ ᱠᱟᱱᱟ᱾ ᱛᱚ ᱥᱟᱥᱩᱲᱤ ᱠᱩᱞ ᱠᱟᱫᱤᱧᱟ, ᱵᱟᱡᱟᱨ ᱤᱧ ᱦᱮᱡ ᱟᱠᱟᱱᱟ, ᱵᱟᱡᱟᱨ ᱠᱷᱚᱱ ᱤᱧ ᱪᱟᱞᱟᱜ ᱠᱟᱱᱟ, ᱵᱟᱡᱟᱨ ᱠᱷᱚᱱ ᱚᱲᱟᱜ ᱤᱧ ᱪᱟᱞᱟᱜ ᱠᱟᱱᱟ, ᱵᱟᱡᱟᱨ ᱱᱟᱹᱧ᱾ ᱛᱚ ᱛᱷᱚᱲᱟ ᱡᱤᱞ ᱤᱧ ᱦᱟᱛᱟᱣ ᱠᱮᱫᱟ, ᱛᱚ ᱛᱮᱦᱮᱧ ᱫᱚ ᱡᱤᱞ ᱞᱮ ᱩᱛᱩᱭᱟ᱾ ᱛᱚ ᱧᱮᱞᱮᱫ ᱠᱟᱱ ᱛᱟᱵᱚᱱ ᱵᱚᱱ, ᱛᱚ ᱰᱟᱦᱟᱨ ᱛᱤᱧ ᱪᱟᱞᱟᱜ ᱠᱟᱱᱟ, ᱵᱟᱥ ᱥᱴᱮᱱᱰ ᱤᱧ ᱦᱮᱡ ᱠᱟᱱ ᱛᱟᱦᱮᱸᱜᱼᱟ ᱡᱤᱞ ᱦᱟᱛᱟᱣ, ᱛᱚ ᱡᱤᱞ ᱤᱧ ᱦᱟᱛᱟᱣ ᱠᱮᱫᱟ, ᱛᱚᱵᱚᱱ ᱧᱮᱞ ᱫᱟᱲᱮᱭᱟᱜᱼᱟ᱾ ᱛᱚᱧ ᱪᱟᱞᱟᱜ ᱠᱟᱱᱟ, ᱥᱟᱭᱠᱮᱞ ᱛᱤᱧ ᱪᱟᱞᱟᱜ ᱠᱟᱱᱟ, ᱜᱟᱹᱰᱤ ᱫᱚ ᱵᱟᱹᱱᱩᱜ ᱛᱤᱧᱟᱹ, ᱜᱟᱹᱰᱤ ᱫᱚ ᱵᱟᱹᱧ ᱦᱟᱛᱟᱣ ᱠᱟᱫᱟᱧ, ᱦᱟᱛᱟᱣᱟ ᱦᱟᱸᱜ ᱯᱚᱨᱮ ᱯᱚᱨᱮᱛᱮ ᱮᱠᱷᱚᱱ ᱫᱚ᱾ ᱛᱚᱵᱚᱱ ᱧᱮᱞ ᱫᱟᱲᱮᱭᱟᱜ ᱠᱟᱱᱟ, ᱛᱚ ᱧᱮᱞ ᱛᱟᱵᱚᱱ ᱯᱮ᱾ ᱮᱠᱷᱚᱱ ᱫᱚᱧ ᱪᱟᱞᱟᱜ ᱛᱮᱜᱮ ᱢᱤᱱᱟᱹᱧ ᱠᱟᱫᱤᱧᱟ, ᱵᱟᱹᱭ ᱵᱟᱹᱭ ᱧᱚᱜ ᱛᱮᱜᱮᱧ ᱪᱟᱞᱟᱜ ᱠᱟᱱᱟ, ᱜᱟᱹᱰᱤ ᱫᱚ ᱵᱟᱹᱧ ᱞᱟᱜᱟ ᱤᱫᱤᱭᱮᱫᱟ᱾ ᱛᱚᱵᱚᱱ ᱧᱮᱞ ᱮᱫᱟ᱾ ᱛᱚ ᱱᱤᱛᱚᱜ ᱤᱧ ᱴᱟᱨᱱᱤᱝ ᱤᱧ ᱟᱹᱪᱩᱨᱚᱜᱼᱟ, ᱟᱞᱮ ᱟᱹᱛᱩ ᱰᱟᱦᱟᱨᱤᱧ ᱵᱚᱞᱚᱜᱼᱟ ᱱᱤᱛᱚᱜ᱾ ᱛᱚᱧ ᱵᱚᱞᱚᱭᱮᱱᱟ ᱟᱹᱛᱩ ᱰᱟᱦᱟᱨ, ᱵᱚᱱ ᱧᱮᱞ ᱠᱮᱫᱟ᱾ ᱛᱚ ᱱᱤᱛᱚᱜ ᱱᱚᱣᱟ ᱡᱟᱦᱟᱸ ᱵᱚᱞᱚ ᱠᱟᱱᱟ, ᱚᱱᱟ ᱫᱚ ᱢᱤᱨᱡᱟᱯᱩᱨ, ᱡᱟᱦᱟᱸ ᱢᱤᱞ ᱟᱲᱮ ᱟᱲᱮ ᱛᱮ ᱰᱟᱦᱟᱨ ᱢᱮᱱᱟᱜ ᱟᱠᱟᱫᱟ᱾ ᱛᱚ ᱢᱤᱨᱡᱟᱯᱩᱨ ᱫᱷᱟᱨᱮ ᱟᱲᱮ ᱟᱲᱮ ᱛᱮ ᱪᱟᱞᱟᱜ ᱠᱟᱱᱟ ᱰᱟᱦᱟᱨ᱾ ᱛᱚ ᱟᱞᱮ ᱟᱹᱛᱩ ᱪᱟᱞᱟᱜ ᱠᱚᱨᱛᱮ ᱜᱮᱞᱮ ᱛᱚ ᱛᱷᱚᱲᱟ ᱪᱟᱞᱟᱜ ᱧᱚᱜ ᱦᱩᱭᱩᱜᱼᱟ ᱟᱨᱠᱤ᱾ ᱟᱹᱛᱩ ᱮᱠᱷᱚᱱ ᱵᱟᱹᱧ ᱵᱚᱞᱚ ᱠᱟᱱᱟ, ᱟᱹᱛᱩ ᱫᱚ, ᱟᱞᱮ ᱟᱹᱛᱩ ᱫᱚ᱾ ᱛᱚ ᱢᱤᱨᱡᱟᱯᱩᱨᱤᱧ ᱟᱲᱮ ᱟᱲᱮ ᱛᱤᱧ ᱪᱟᱞᱟᱜ ᱠᱟᱱᱟ, ᱛᱚ ᱵᱚᱱ ᱧᱮᱞ ᱫᱟᱲᱮᱭᱟᱜᱼᱟ᱾ ᱛᱚ ᱦᱳᱭ, ᱱᱤᱛᱚᱜ ᱦᱟᱸᱜ ᱰᱟᱸᱜᱟᱧ ᱛᱤᱭᱳᱜ ᱠᱟᱫᱟ, ᱦᱩᱰᱤᱧ ᱛᱤᱭᱳᱜ ᱠᱟᱫᱟ ᱟᱨᱠᱤ, ᱛᱤᱭᱳᱜ ᱠᱟᱫᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱰᱟᱸᱜᱟ ᱢᱩᱪᱟᱹᱫ ᱨᱮᱜᱮ ᱢᱤᱱᱟᱹᱧ ᱠᱟᱫᱤᱧᱟ᱾ ᱱᱤᱛᱚᱜ ᱛᱚ ᱰᱟᱸᱜᱟ ᱨᱮᱫᱚ ᱜᱷᱟᱥ ᱠᱚᱫᱚ ᱵᱟᱹᱱᱩᱜᱼᱟ᱾ ᱦᱚᱭᱛᱚ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱰᱟᱸᱜᱟᱧ ᱛᱤᱭᱳᱜ ᱠᱮᱫᱟ, ᱰᱟᱸᱜᱟ ᱨᱮᱫᱚ ᱯᱩᱴᱩᱨ ᱜᱮ ᱧᱮᱞᱚᱜ ᱠᱟᱱᱟ ᱰᱟᱸᱜᱟ ᱫᱚ᱾ ᱜᱷᱟᱥ ᱫᱚ ᱵᱟᱹᱱᱩᱜᱼᱟ, ᱫᱟᱜ ᱥᱚᱢᱚᱭ ᱟᱹᱰᱤ ᱞᱚᱥᱚᱫᱚᱜᱼᱟ᱾ ᱛᱚ ᱰᱟᱦᱟᱨ ᱫᱚ ᱰᱟᱸᱜᱟ ᱟᱲᱮ ᱟᱲᱮ ᱛᱮᱜᱮ ᱰᱟᱦᱟᱨ ᱢᱮᱱᱟᱜᱼᱟ᱾ ᱛᱚ ᱰᱟᱦᱟᱨ ᱯᱟᱠᱟ ᱨᱟᱥᱛᱟ ᱫᱚ ᱵᱟᱝ ᱵᱮᱱᱟᱣ ᱠᱟᱱᱟ, ᱵᱟᱠᱚ ᱵᱮᱱᱟᱣ ᱠᱟᱫᱟ ᱰᱟᱸᱜᱟ ᱰᱟᱦᱟᱨ ᱤᱭᱟᱹᱛᱮ᱾ ᱛᱚ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱯᱩᱨᱟᱹ ᱰᱟᱸᱜᱟ ᱠᱟᱱᱟ᱾ ᱰᱟᱸᱜᱟ ᱟᱲᱮ ᱨᱮ ᱜᱟᱹᱰᱭᱟᱹ ᱢᱮᱱᱟᱜ ᱠᱟᱱᱟ, ᱵᱚᱱ ᱧᱮᱞ ᱮᱫᱟ, ᱟᱹᱰᱤ ᱱᱟᱯᱟᱭ ᱵᱩᱡᱷᱟᱹᱜ ᱠᱟᱱᱟ, ᱜᱟᱹᱰᱭᱟᱹ ᱧᱮᱞᱚᱜ ᱠᱟᱱᱟ, ᱟᱹᱰᱤ ᱵᱮᱥ, ᱟᱹᱰᱤ ᱱᱟᱯᱟᱭ ᱧᱮᱞᱚᱜ ᱠᱟᱱᱟ, ᱜᱟᱹᱰᱤ ᱠᱚ ᱛᱤᱸᱜᱩ ᱟᱠᱟᱫᱼᱟ᱾ ᱛᱚ ᱱᱚᱜᱼᱚᱭ ᱜᱟᱹᱰᱭᱟᱹ ᱧᱮᱞ ᱫᱟᱲᱮᱭᱟᱜ ᱠᱟᱱᱟ, ᱯᱟᱥᱮ ᱨᱮ ᱢᱤᱞ ᱦᱚᱸ ᱧᱮᱞᱚᱜ ᱠᱟᱱᱟ᱾ ᱛᱚ ᱧᱮᱞ ᱛᱟᱵᱚᱱ ᱯᱮ, ᱱᱚᱜᱼᱚᱭ ᱯᱩᱨᱟᱹ ᱰᱟᱸᱜᱟ, ᱢᱮᱨᱚᱢ ᱠᱚ ᱠᱚ ᱟᱹᱛᱤᱧᱚᱜ ᱠᱟᱱᱟ᱾ ᱰᱟᱸᱜᱟ ᱨᱮ ᱜᱷᱟᱥ ᱫᱚ ᱵᱟᱹᱱᱩᱜᱼᱟ, ᱯᱩᱴᱩᱨ ᱜᱮᱭᱟ ᱧᱮᱞᱚᱜ ᱠᱟᱱᱟ ᱰᱟᱸᱜᱟ᱾ ᱛᱚ ᱟᱹᱰᱤ ᱪᱮᱦᱨᱟ᱾ ᱛᱚ ᱱᱚᱣᱟ ᱪᱮᱱᱮᱞ ᱨᱮ ᱡᱟᱦᱟᱸᱭ ᱡᱚᱯᱲᱟᱣ ᱢᱮᱱᱟᱜ ᱵᱚᱱᱟ ᱥᱮ ᱞᱟᱭᱤᱠ ᱵᱚ ᱞᱟᱭᱤᱠ ᱠᱟᱫᱟ, ᱥᱮᱭᱟᱨ ᱵᱚ ᱥᱮᱭᱟᱨ ᱠᱟᱫᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ ᱥᱟᱶᱛᱟ ᱫᱩᱞᱟᱹᱲ ᱪᱮᱱᱮᱞ ᱨᱮ᱾ ᱛᱚ ᱱᱚᱜᱼᱚᱭ ᱵᱚᱱ ᱧᱮᱞ ᱮᱫᱟ, ᱱᱚᱣᱟ ᱫᱚ ᱰᱟᱸᱜᱟ ᱯᱟᱥᱮ ᱨᱮᱜᱮ ᱠᱞᱟᱵᱽ ᱢᱮᱱᱟᱜᱼᱟ᱾ ᱱᱚᱜᱼᱚᱭ ᱱᱤᱛᱚᱜ ᱦᱟᱸᱜ ᱱᱚᱣᱟ ᱫᱚ ᱡᱩᱨᱩᱞᱤ ᱟᱹᱛᱩ ᱨᱮᱱᱟᱜ ᱠᱞᱟᱵᱽ ᱠᱟᱱᱟ, ᱵᱚᱱ ᱧᱮᱞ ᱠᱮᱫᱟ᱾ ᱛᱚ ᱠᱞᱟᱵᱽ ᱠᱷᱚᱡ ᱤᱧ ᱩᱰᱩᱠ ᱮᱱᱟ, ᱪᱟᱞᱟᱜ ᱠᱟᱹᱱᱟᱹᱧ ᱱᱤᱛᱚᱜ ᱟᱹᱛᱩ ᱛᱮᱧ ᱵᱚᱞᱚᱜᱼᱟ, ᱮᱠᱷᱚᱱ ᱟᱹᱣᱨᱤᱧ ᱵᱚᱞᱚᱜᱼᱟ᱾ ᱛᱚ ᱡᱩᱨᱩᱞᱤ ᱯᱟᱲᱟ ᱦᱟᱸᱜ ᱡᱟᱦᱟᱸ ᱠᱚ ᱢᱮᱛᱟᱜ ᱠᱟᱱᱟ, ᱚᱸᱰᱮᱧ ᱵᱚᱞᱚᱜᱼᱟ ᱡᱩᱨᱩᱞᱤ ᱯᱟᱲᱟ ᱨᱮ᱾ ᱛᱚ ᱟᱞᱮ ᱟᱹᱛᱩ ᱫᱚ ᱦᱩᱭᱩᱜ ᱠᱟᱱᱟ ᱡᱩᱨᱩᱞᱤ ᱯᱟᱲᱟ, ᱤᱧ ᱵᱚᱞᱚᱜ ᱠᱟᱱᱟ᱾ ᱟᱫᱚ ᱠᱩᱞᱦᱤ ᱢᱩᱪᱟᱹᱫ ᱠᱟᱱᱟ᱾ ᱛᱚ ᱠᱩᱞᱦᱤ ᱢᱩᱪᱟᱹᱫ ᱤᱧ ᱵᱚᱞᱚᱭᱮᱱᱟ, ᱛᱚ ᱚᱲᱟᱜ ᱤᱧ ᱪᱟᱞᱟᱜ ᱠᱟᱱᱟ, ᱵᱚᱱ ᱧᱮᱞ ᱫᱟᱲᱮᱭᱟᱜ ᱠᱟᱱᱟ᱾ ᱛᱚ ᱧᱮᱞ ᱛᱟᱵᱚᱱ ᱯᱮ ᱚᱲᱟᱜ ᱠᱚ ᱛᱤᱱᱟᱹᱜ ᱪᱮᱦᱨᱟ ᱧᱮᱞᱚᱜ ᱠᱟᱱᱟ᱾ ᱛᱚᱵᱩ ᱤᱧ ᱩᱫᱩᱜ ᱟᱵᱚᱱ ᱠᱟᱱᱟ ᱟᱞᱮ ᱟᱹᱛᱩ, ᱡᱟᱦᱟᱸᱭ ᱯᱮ ᱵᱟᱯᱮ ᱦᱮᱡ ᱵᱟᱲᱟ ᱟᱠᱟᱱ ᱠᱷᱟᱡ ᱦᱤᱡᱩᱜ ᱛᱟᱵᱚᱱ ᱯᱮ, ᱧᱮᱞ ᱛᱟᱵᱚᱱ ᱯᱮ, ᱟᱹᱰᱤ ᱱᱟᱯᱟᱭ᱾ ᱛᱚ ᱠᱩᱞᱦᱤ ᱛᱚ ᱱᱚᱰᱮ ᱧᱮᱞᱚᱜ ᱠᱟᱱᱟ᱾ ᱟᱫᱚ ᱦᱳᱭ ᱵᱚᱱ ᱧᱮᱞ ᱫᱟᱲᱮᱭᱟᱜ ᱠᱟᱱᱟ, ᱱᱤᱛᱚᱜ ᱱᱚᱜᱼᱚᱭ ᱢᱟᱹᱡᱷᱤ ᱛᱷᱟᱱ ᱵᱚᱱ ᱧᱮᱞ ᱧᱟᱢ ᱮᱫᱟ᱾ ᱢᱟᱹᱡᱷᱤ ᱛᱷᱟᱱ, ᱱᱚᱣᱟ ᱫᱚ ᱡᱩᱨᱩᱞᱤ ᱟᱹᱛᱩ ᱨᱮᱱᱟᱜ ᱢᱟᱹᱡᱷᱤ ᱛᱷᱟᱱ ᱠᱟᱱᱟ᱾ ᱛᱚ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱢᱟᱹᱡᱷᱤ ᱛᱷᱟᱱ ᱟᱲᱮ ᱟᱲᱮ ᱛᱮᱜᱮ ᱱᱤᱛᱚᱜ ᱤᱧ ᱛᱟᱵ ᱦᱮᱡ ᱮᱱᱟ᱾ ᱛᱚ ᱚᱲᱟᱜ ᱤᱧ ᱪᱟᱞᱟᱜ ᱠᱟᱱᱟ᱾ ᱛᱚ ᱱᱚᱜᱼᱚᱭ ᱵᱚᱱ ᱪᱟᱞᱟᱜ ᱠᱟᱱᱟ ᱚᱲᱟᱜ, ᱥᱟᱭᱠᱮᱞ ᱛᱮᱜᱮᱧ ᱪᱟᱞᱟᱜ ᱠᱟᱱᱟ᱾ ᱛᱚ ᱟᱹᱰᱤ ᱵᱟᱹᱭ ᱵᱟᱹᱭ ᱛᱮᱜᱮᱧ ᱪᱟᱞᱟᱜ ᱠᱟᱱ ᱛᱟᱵᱚᱱᱟ᱾ ᱤᱧ ᱩᱫᱩᱜ ᱟᱵᱚᱱ ᱠᱟᱱᱟ, ᱧᱮᱞ ᱛᱟᱵᱚᱱ ᱯᱮ ᱟᱨ ᱠᱚᱢᱮᱱᱴ ᱛᱟᱵᱚᱱ ᱯᱮ ᱪᱮᱫ ᱞᱮᱠᱟ ᱵᱚᱱ ᱟᱹᱭᱠᱟᱹᱣ ᱠᱮᱫᱟ ᱱᱚᱣᱟ ᱡᱩᱨᱩᱞᱤ ᱟᱹᱛᱩ᱾ ᱛᱚᱵᱚᱱ ᱧᱮᱞ ᱧᱟᱢ ᱮᱫᱟ, ᱪᱟᱞᱟᱜ ᱠᱟᱱᱟ ᱛᱟᱞᱟ ᱠᱩᱞᱦᱤ ᱦᱟᱸᱜ ᱵᱚᱱ ᱦᱮᱡ ᱮᱱᱟ, ᱥᱮᱴᱮᱨᱚᱜ ᱠᱟᱱᱟ ᱦᱟᱸᱜ᱾ ᱛᱚ ᱦᱤᱡᱩᱜ ᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ ᱱᱤᱛᱚᱜ ᱱᱚᱣᱟ ᱱᱟᱠᱷᱟ ᱵᱚᱱ ᱦᱮᱡ ᱮᱱᱟ ᱢᱩᱪᱟᱹᱫ ᱥᱮᱫ᱾ ᱛᱟᱦᱞᱮ ᱱᱚᱜᱼᱚᱭ ᱢᱤᱫᱴᱮᱱ ᱠᱩᱧ ᱵᱩᱴᱟᱹ ᱛᱟᱦᱮᱸ ᱠᱟᱱᱟ ᱥᱮᱫᱟᱭ ᱫᱚ, ᱱᱤᱛᱚᱜ ᱠᱩᱧ ᱵᱩᱴᱟᱹ ᱫᱚ ᱢᱮᱱᱟᱜ ᱜᱮᱭᱟ, ᱠᱩᱧ ᱵᱩᱴᱟᱹ ᱫᱚ ᱮᱠᱷᱚᱱ ᱫᱚ ᱢᱟᱱᱮ ᱠᱩᱧ ᱫᱚ ᱵᱟᱝ ᱵᱮᱵᱚᱦᱟᱨᱚᱜ ᱠᱟᱱᱟ, ᱫᱷᱟᱯᱟ ᱪᱟᱞᱟᱜ ᱠᱟᱱᱟ, ᱫᱷᱟᱯᱟ ᱧᱚᱜ ᱱᱟ ᱦᱟᱸᱜ᱾ ᱚᱱᱟ ᱠᱩᱧ ᱵᱩᱴᱟᱹ ᱨᱮᱜᱮ ᱥᱮᱫᱟᱭ ᱫᱚ ᱠᱚ ᱵᱟᱹᱨᱭᱟᱹᱛᱚᱜ ᱥᱮ ᱡᱟᱦᱟᱸᱭ ᱠᱚ ᱦᱤᱡᱩᱜ ᱠᱟᱱ ᱛᱟᱦᱮᱸ, ᱚᱸᱰᱮ ᱠᱚ ᱰᱮᱨᱟᱭᱮᱫ ᱠᱚ ᱛᱟᱦᱮᱸ᱾ ᱛᱚ ᱟᱠᱷᱤᱨᱠᱟᱨ ᱚᱲᱟᱜ ᱤᱧ ᱛᱤᱭᱳᱜ ᱠᱮᱫᱟ, ᱚᱲᱟᱜ ᱤᱧ ᱵᱚᱞᱚᱭᱮᱱᱟ, ᱵᱚᱱ ᱧᱮᱞ ᱮᱫᱟ ᱱᱚᱜᱼᱚᱭ ᱚᱲᱟᱜ ᱛᱟᱞᱮ᱾ ᱛᱚ ᱡᱟᱦᱟᱸ ᱡᱤᱞ ᱵᱟᱠᱷᱨᱟ ᱠᱚ ᱠᱩᱞ ᱠᱟᱫᱤᱧ ᱛᱟᱦᱮᱸ, ᱚᱱᱟ ᱨᱮᱱᱟᱜ ᱮᱠᱷᱚᱱ ᱛᱮᱭᱟᱨᱤ ᱪᱟᱞᱟᱜ ᱠᱟᱱᱟ᱾ ᱨᱟᱹᱥᱩᱱ ᱠᱚ, ᱯᱮᱸᱭᱟᱡᱽ ᱠᱚ ᱠᱚ ᱩᱨ ᱮᱫᱟ ᱚᱲᱟᱜ ᱦᱚᱲ, ᱫᱚᱵᱚᱱ ᱧᱮᱞ ᱫᱟᱲᱮᱭᱟᱜᱼᱟ᱾ ᱤᱧ ᱩᱫᱩᱜ ᱟᱵᱚᱱ ᱠᱟᱱᱟ ᱱᱤᱛᱚᱜ ᱦᱟᱸᱜ ᱪᱮᱫᱠᱟ ᱨᱟᱹᱥᱩᱱ ᱠᱚ ᱩᱨ ᱠᱟᱫᱟ, ᱯᱮᱸᱭᱟᱡᱽ ᱠᱚ ᱩᱨ ᱠᱟᱫᱟ᱾ ᱫᱚ ᱦᱟᱸᱜ ᱵᱚᱱ ᱧᱮᱞ ᱮᱫᱟ᱾ ᱛᱚ ᱧᱮᱞ ᱛᱟᱵᱚᱱ ᱯᱮ ᱪᱮᱫ ᱞᱮᱠᱟ ᱚᱲᱟᱜ ᱱᱟᱯᱟᱭ ᱜᱮᱭᱟ ᱥᱮ ᱵᱟᱝ ᱱᱟᱯᱟᱭ ᱛᱟᱞᱮᱭᱟ ᱚᱲᱟᱜ, ᱧᱮᱞ ᱛᱟᱞᱮ ᱯᱮ, ᱠᱚᱢᱮᱱᱴ ᱛᱟᱵᱚᱱ ᱯᱮ᱾ ᱛᱚᱵᱮ ᱧᱮᱞ ᱫᱟᱲᱮᱭᱟᱜ ᱠᱟᱱᱟ ᱵᱷᱤᱣᱟᱨᱥ᱾ ᱛᱚ ᱱᱚᱜᱼᱚᱭ ᱱᱤᱛᱚᱜ ᱱᱚᱜᱼᱚᱭ ᱯᱮᱸᱭᱟᱡᱽ ᱠᱚ ᱧᱮᱞ ᱛᱟᱵᱚᱱ ᱯᱮ, ᱩᱨ ᱫᱚᱦᱚ ᱠᱟᱫᱟ ᱠᱚ᱾ ᱯᱮᱸᱭᱟᱡᱽ, ᱨᱟᱹᱥᱩᱱ ᱩᱨ ᱫᱚᱦᱚ ᱠᱟᱫᱟ ᱠᱚ, ᱩᱨ ᱫᱟᱠᱚ, ᱟᱫᱷᱮ ᱠᱚ ᱠᱚ ᱩᱨ ᱫᱟ, ᱵᱚᱱ ᱧᱮᱞ ᱫᱟᱲᱮᱭᱟᱜ ᱠᱟᱱᱟ᱾ ᱛᱮᱦᱮᱧ ᱫᱚ ᱟᱹᱰᱤ ᱡᱚᱵᱚᱨᱫᱚᱥᱛ ᱞᱮ ᱩᱛᱩᱭ ᱞᱟᱹᱜᱤᱫ᱾ ᱚᱱᱛᱮ ᱜᱤᱧ ᱟᱹᱜᱩ ᱠᱮᱫᱟ, ᱥᱤᱢ ᱡᱤᱞᱤᱧ ᱮᱢᱟᱜ ᱠᱚᱣᱟ, ᱟᱨ ᱠᱚ ᱟᱹᱨᱩᱵ ᱫᱟ᱾ ᱛᱚ ᱵᱚᱱ ᱧᱮᱞ ᱫᱟ ᱱᱤᱛᱚᱜ ᱦᱟᱸᱜ ᱫᱷᱤᱨᱤ ᱨᱮ ᱢᱚᱥᱞᱟ ᱜᱩᱸᱰᱟᱹᱭ ᱫᱟᱞᱮ, ᱜᱩᱸᱰᱟᱹᱭ ᱫᱟᱞᱮ ᱦᱟᱸᱜ, ᱵᱚᱱ ᱧᱮᱞ ᱫᱟᱞᱮ ᱜᱩᱸᱰᱟᱹᱭ ᱫᱟᱭ᱾ ᱛᱚ ᱢᱚᱥᱞᱟ ᱜᱩᱸᱰᱟᱹᱭ ᱫᱟ, ᱛᱤᱱᱟᱹᱜ ᱪᱩᱨ ᱨᱤᱫ ᱫᱟ, ᱵᱚᱱ ᱧᱮᱞ ᱫᱟᱲᱮᱭᱟᱜ ᱠᱟᱱᱟ ᱵᱚᱱ᱾ ᱡᱤᱞ ᱡᱚᱢ ᱠᱟᱛᱮ ᱜᱮᱞᱮ ᱟᱲᱟᱜᱟ ᱛᱮᱦᱮᱧ ᱫᱚ, ᱡᱟᱝ ᱦᱚᱸ ᱵᱟᱞᱮ ᱟᱲᱟᱜ ᱜᱚᱫ ᱠᱟᱜᱼᱟ, ᱡᱚᱛᱚ ᱞᱮ ᱡᱚᱢ ᱥᱟᱢᱴᱟᱣᱟ᱾ ᱛᱚ ᱧᱮᱞ ᱫᱟᱲᱮᱭᱟᱜ ᱠᱟᱱᱟ, ᱡᱚᱵᱚᱨᱫᱚᱥᱛᱤ ᱮᱠᱫᱚᱢ ᱨᱤᱫ ᱥᱮ ᱨᱤᱫ ᱫᱟ᱾ ᱛᱚ ᱨᱤᱫ ᱵᱟᱜᱟᱣ ᱦᱩᱭᱱᱟ, ᱱᱤᱛᱚᱜ ᱫᱚ ᱪᱩᱞᱦᱟᱹ ᱨᱮᱵᱚᱱ ᱦᱤᱡᱩᱜ ᱠᱟᱱᱟ᱾ ᱪᱩᱞᱦᱟᱹ ᱨᱮ ᱱᱚᱜᱼᱚᱭ ᱵᱚᱱ ᱧᱮᱞ ᱧᱟᱢ ᱮᱫᱟ, ᱠᱚᱲᱟ ᱨᱮᱰᱤ ᱠᱟᱜ ᱛᱟᱦᱮᱸ ᱠᱚ ᱠᱤᱪᱷᱩ, ᱚᱱᱟ ᱫᱚ ᱵᱟᱹᱧ ᱥᱩᱨ ᱞᱮᱫᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱠᱚᱯᱤ ᱠᱚ ᱞᱟᱜᱟᱣ ᱠᱟᱱᱟ, ᱟᱹᱞᱩ ᱠᱚ ᱞᱟᱜᱟᱣ ᱠᱟᱱᱟ, ᱞᱟᱜᱟᱣ ᱫᱟᱞᱮ᱾ ᱮᱠᱫᱚᱢ ᱟᱹᱰᱤ ᱱᱟᱯᱟᱭ ᱧᱮᱞᱚᱜ ᱠᱟᱱᱟ᱾ ᱱᱤᱛᱚᱜ ᱚᱱᱟ ᱫᱚ ᱢᱤᱫ ᱜᱷᱟᱹᱲᱤᱡ ᱦᱮᱰᱮᱡ ᱦᱚᱪᱚᱭᱟ, ᱱᱤᱛᱚᱜ ᱦᱮᱰᱮᱡᱚᱜᱼᱟ᱾ ᱛᱚ ᱞᱟᱭᱤᱠ ᱥᱮᱭᱟᱨ ᱛᱟᱵᱚᱱ ᱯᱮ ᱥᱟᱶᱛᱟ ᱫᱩᱞᱟᱹᱲ ᱪᱮᱱᱮᱞ, ᱟᱨ ᱫᱩᱞᱟᱹᱲ ᱮᱢᱟᱹᱧ ᱛᱟᱵᱚᱱ ᱯᱮ, ᱱᱚᱝᱠᱟ ᱜᱮ ᱵᱞᱚᱜ ᱤᱧ ᱩᱫᱩᱜ ᱫᱟᱲᱮᱭᱟᱵᱚᱱ ᱡᱮᱱᱚ ᱱᱚᱣᱟ ᱢᱤᱱᱤ ᱵᱞᱚᱜ ᱨᱮ᱾ ᱛᱚ ᱱᱤᱛᱚᱜ ᱦᱟᱸᱜ ᱵᱷᱤᱰᱤᱭᱳ ᱫᱚ ᱦᱟᱸᱜ ᱞᱟᱥᱴ ᱥᱮᱫ ᱪᱟᱞᱟᱣ ᱮᱱᱟ, ᱛᱚ ᱩᱛᱩ ᱦᱩᱭᱩᱜ ᱠᱟᱱᱟ᱾ ᱟᱫᱚ ᱦᱟᱸᱜ ᱫᱚᱥᱟᱨ ᱵᱷᱤᱰᱤᱭᱳ ᱫᱚ ᱞᱟᱹᱴᱩᱜ ᱠᱷᱟᱹᱛᱤᱨ ᱛᱮ ᱟᱨ ᱵᱟᱹᱧ ᱩᱫᱩᱜ ᱫᱟᱲᱮᱭᱟᱵᱚᱱ ᱠᱟᱱᱟ᱾ ᱛᱚ ᱱᱚᱜᱼᱚᱭ ᱵᱚᱱ ᱧᱮᱞ ᱠᱮᱫᱟ ᱦᱟᱸᱜ, ᱱᱚᱛᱮ ᱜᱷᱟᱱᱴᱟ ᱵᱟᱲᱟ ᱠᱟᱛᱮ ᱜᱮ ᱦᱟᱸᱜ ᱟᱞᱮ ᱱᱚᱛᱮ ᱵᱷᱤᱰᱤᱭᱳ ᱞᱮ ᱪᱟᱵᱟᱭᱮᱫᱟ᱾ ᱛᱚ ᱱᱟᱯᱟᱭ ᱜᱮ ᱛᱟᱦᱮᱱ ᱛᱟᱵᱚᱱ ᱯᱮ, ᱢᱚᱡᱽ ᱜᱮ ᱛᱟᱦᱮᱱ ᱛᱟᱵᱚᱱ ᱯᱮ᱾ ᱢᱟ ᱛᱚᱵᱮ ᱱᱚᱣᱟ